ᱚᱱᱮ ᱠᱟᱛᱷᱟ ᱨᱮ ᱵᱟᱠᱚ ᱢᱮᱱᱟ, ᱡᱩᱢᱤᱫ ᱫᱟᱲᱮ ᱜᱮ ᱢᱟᱨᱟᱝ ᱫᱟᱲᱮ᱾ ᱟᱫᱚ ᱚᱱᱠᱟᱛᱮ ᱦᱚᱞᱟ, ᱢᱮᱱ ᱜᱟᱱ ᱞᱮᱠᱷᱟᱱ ᱦᱚᱞᱟ ᱫᱚ 27 ᱛᱟᱹᱨᱤᱠᱷ ᱵᱟ? ᱦᱚᱸ, 27 ᱛᱟᱹᱨᱤᱠᱷ᱾ 27 ᱛᱟᱹᱨᱤᱠᱷ ᱦᱤᱞᱳᱜ ᱟᱵᱚ TE ᱟᱨ SCERT Bhubaneswar ᱨᱮ ᱢᱤᱫᱴᱟᱝ ᱫᱩᱯᱲᱩᱵ ᱦᱩᱭᱮᱱᱟ ᱦᱚᱞᱟᱱᱚᱜ, ᱦᱮᱸ ᱥᱮ᱾ ᱟᱫᱚ ᱫᱩᱯᱲᱩᱵ ᱨᱮ ᱱᱚᱣᱟ ᱜᱮ ᱴᱷᱟᱹᱣᱠᱟᱹ ᱜᱚᱴᱟ ᱞᱮᱱᱟ ᱡᱮ ᱦᱟᱸᱜ ᱵᱟᱝᱢᱟ ᱫᱚᱦᱲᱟ ᱛᱮ ᱥᱟᱱᱛᱟᱲᱤ DEIED exam ᱱᱟᱜ ᱫᱚᱦᱲᱟ ᱛᱮ ᱟᱨᱦᱚᱸ ᱦᱩᱭᱩᱜᱼᱟ᱾ ᱟᱨ ᱥᱟᱱᱛᱟᱲᱤ MIL question ᱫᱚ, ᱚᱱᱟ ᱫᱚ ᱚᱞᱪᱤᱠᱤ ᱟᱠᱷᱚᱨ ᱛᱮᱜᱮ ᱪᱷᱟᱯᱟ ᱠᱟᱛᱮ